I will ask a question. ᱤᱧ ᱢᱤᱫᱴᱮᱡ ᱠᱚᱥᱪᱮᱱ ᱤᱧ ᱠᱩᱞᱤ ᱯᱮᱭᱟ, ᱚᱱᱟ ᱠᱚᱥᱪᱮᱱ ᱨᱮ ᱮᱱᱥᱟᱨ ᱮᱢ ᱛᱟᱵᱚᱱ ᱯᱮ᱾ ᱡᱟᱦᱟᱸ ᱠᱚᱥᱪᱮᱱ ᱞᱟᱹᱭ ᱞᱟᱦᱟᱨᱮ ᱡᱟᱦᱟᱸ ᱤᱧ ᱢᱮᱱ ᱞᱮᱫᱟ ᱡᱮ ᱥᱟᱭᱮᱱᱴᱤᱯᱷᱤᱠ, ᱡᱟᱦᱟᱸᱧ ᱯᱨᱩᱯᱷ ᱞᱮᱫᱟ ᱡᱮ ᱢᱟᱱᱣᱟ ᱟᱵᱚ ᱫᱷᱟᱹᱨᱛᱤ ᱨᱮ ᱪᱤᱠᱟᱹ ᱛᱮᱵᱚᱱ ᱥᱤᱨᱡᱟᱹᱣ ᱮᱱᱟ, ᱡᱟᱦᱟᱸᱧ ᱯᱨᱩᱯᱷ ᱤᱧ ᱞᱟᱹᱭ ᱠᱟᱫᱟ, ᱛᱚ ᱟᱭᱢᱟ ᱦᱚᱲ ᱱᱤᱭᱟᱹ ᱨᱳᱥᱴ ᱠᱟᱛᱮ ᱠᱚ ᱞᱟᱹᱭ ᱵᱟᱲᱟ ᱟᱹᱫᱤᱧᱟ ᱡᱮ ᱤᱧ ᱡᱟᱦᱟᱸᱧ ᱯᱨᱩᱯᱷ ᱞᱮᱫᱟ ᱚᱱᱟ ᱜᱟᱹᱞᱟᱹᱛ ᱜᱮᱭᱟ, ᱟᱨ ᱡᱟᱦᱟᱸ ᱟᱠᱚ ᱠᱚ ᱢᱮᱱ ᱦᱚᱪᱚ ᱠᱟᱫᱟ ᱚᱱᱟ ᱫᱚ ᱥᱟᱹᱦᱤ ᱜᱮᱭᱟ᱾ ᱛᱚ ᱤᱧ ᱱᱤᱛᱚᱝ ᱤᱧ ᱞᱩᱛᱩᱨ ᱥᱟᱵ ᱠᱟᱛᱮᱧ ᱢᱮᱱᱟ ᱡᱮ ᱤᱧ ᱡᱟᱦᱟᱸᱧ ᱢᱮᱱ ᱠᱟᱫᱟ, ᱡᱟᱦᱟᱸ ᱥᱟᱭᱮᱱᱴᱤᱯᱷᱤᱠ ᱯᱨᱩᱯᱷ ᱞᱮᱫᱟ, ᱡᱮ ᱡᱟᱦᱟᱸ ᱤᱧ ᱯᱮ ᱜᱟᱹᱞᱟᱹᱛ ᱯᱮ ᱥᱟᱵᱤᱛ ᱠᱤᱫᱤᱧᱟ, ᱛᱚ ᱚᱱᱟ ᱥᱟᱵᱤᱛ ᱞᱟᱹᱜᱤᱫ ᱡᱟᱦᱟᱸ ᱤᱧ ᱦᱚᱧ ᱢᱮᱱᱟ ᱡᱮ ᱦᱮᱸ, ᱤᱧ ᱡᱟᱦᱟᱸᱧ ᱢᱮᱱ ᱠᱟᱫᱟ ᱚᱱᱟ ᱜᱟᱹᱞᱟᱹᱛ ᱜᱮᱭᱟ᱾ ᱛᱚ ᱚᱱᱟ ᱞᱟᱦᱟᱨᱮ ᱡᱟᱦᱟᱸ ᱤᱧ ᱠᱚᱥᱪᱮᱱ ᱤᱧ ᱠᱩᱞᱤ ᱯᱮᱭᱟ, ᱚᱱᱟ ᱠᱚᱥᱪᱮᱱ ᱨᱮ ᱮᱱᱥᱟᱨ ᱮᱢ ᱦᱩᱭᱩᱜ ᱛᱟᱯᱮᱭᱟ᱾ ᱡᱩᱫᱤ ᱚᱱᱟ ᱠᱚᱥᱪᱮᱱ ᱨᱮ ᱮᱱᱥᱟᱨ ᱯᱮ ᱮᱢ ᱫᱟᱲᱮᱭᱟᱜᱼᱟ, ᱛᱟᱦᱚᱞᱮ ᱤᱧ ᱢᱮᱱᱟ ᱡᱮ ᱤᱧ ᱡᱟᱦᱟᱸᱧ ᱢᱮᱱ ᱞᱮᱫᱟ ᱡᱮ ᱢᱟᱱᱣᱟ ᱪᱤᱠᱟᱹ ᱛᱮᱵᱚᱱ ᱫᱷᱟᱹᱨᱛᱤ ᱵᱚᱱ ᱥᱤᱨᱡᱟᱹᱣ ᱠᱟᱱᱟ, ᱡᱟᱦᱟᱸ ᱥᱟᱭᱮᱱᱴᱤᱯᱷᱤᱠ ᱤᱧ ᱯᱨᱩᱯᱷ ᱞᱮᱫᱟ, ᱛᱟᱦᱚᱞᱮᱧ ᱢᱮᱱᱟ ᱡᱮ ᱦᱮᱸ, ᱤᱧ ᱜᱟᱹᱞᱟᱹᱛ ᱜᱮᱭᱟ᱾ ᱛᱚ ᱚᱱᱟ ᱠᱚᱥᱪᱮᱱ ᱫᱚ ᱟᱹᱰᱤ ᱢᱟᱢᱩᱞᱤ ᱠᱟᱱᱟ, ᱚᱱᱟ ᱫᱚ ᱡᱚᱛᱚ ᱦᱚᱲ ᱜᱮᱠᱚ ᱞᱟᱹᱭ ᱫᱟᱲᱮᱭᱟᱜᱼᱟ᱾ ᱟᱨ ᱡᱟᱦᱟᱸ ᱤᱥᱥᱚᱨ ᱤᱧ ᱵᱟᱹᱧ ᱯᱟᱹᱛᱭᱟᱹᱣᱟᱭ ᱠᱟᱱ, ᱟᱯᱮ ᱯᱮ ᱯᱟᱹᱛᱭᱟᱹᱣ ᱠᱟᱱᱟ, ᱴᱷᱤᱠ ᱜᱮᱭᱟ, ᱡᱟᱦᱟᱸ ᱤᱥᱥᱚᱨ ᱵᱟᱹᱧ ᱯᱟᱹᱛᱭᱟᱹᱣ ᱠᱟᱱᱟ, ᱡᱩᱫᱤ ᱟᱯᱮ ᱯᱮ ᱯᱨᱩᱯᱷ ᱫᱟᱲᱮᱭᱟᱜᱼᱟ ᱥᱮ ᱡᱟᱦᱟᱸ ᱠᱚᱥᱪᱮᱱ ᱨᱮ ᱮᱱᱥᱟᱨ ᱯᱮ ᱮᱢ ᱫᱟᱲᱮᱭᱟᱜᱼᱟ, ᱛᱟᱦᱚᱞᱮ ᱤᱧ ᱤᱥᱥᱚᱨ ᱢᱟ, ᱚᱭᱥᱮ ᱢᱟ ᱟᱯᱮ ᱯᱮ ᱯᱟᱹᱛᱭᱟᱹᱣ ᱠᱟᱱᱟ, ᱤᱧ ᱦᱚᱧ ᱢᱮᱱᱫᱟ ᱦᱮᱸ ᱯᱟᱹᱛᱭᱟᱹᱣ ᱠᱟᱱᱟ, ᱴᱷᱤᱠ ᱜᱮᱭᱟ, ᱤᱧ ᱦᱚᱧ ᱯᱟᱹᱛᱭᱟᱹᱣᱟ, ᱞᱮᱠᱤᱱ ᱵᱟᱹᱱᱩᱭᱟ ᱚᱱᱟᱧ ᱥᱟᱵᱤᱛ ᱠᱟᱫᱟ᱾ ᱛᱚ ᱡᱩᱫᱤ ᱟᱯᱮ ᱱᱤᱭᱟᱹ ᱠᱚᱥᱪᱮᱱ ᱨᱮ ᱮᱱᱥᱟᱨ ᱯᱮ ᱮᱢ ᱫᱟᱲᱮᱭᱟᱜᱼᱟ, ᱛᱟᱦᱚᱞᱮᱧ ᱢᱮᱱᱟ ᱡᱮ ᱦᱮᱸ ᱢᱮᱱᱟᱭᱟ᱾ ᱛᱚ ᱴᱷᱤᱠ ᱜᱮᱭᱟ, ᱠᱚᱥᱪᱮᱱ ᱤᱧ ᱞᱟᱹᱭ ᱠᱟᱜ ᱞᱮᱜᱮ᱾ ᱞᱟᱦᱟᱨᱮ ᱤᱥᱞᱟᱢ ᱫᱷᱚᱨᱚᱢ ᱥᱮᱫ ᱞᱮᱠᱟᱛᱮᱧ ᱮᱦᱚᱵ ᱠᱟᱜ ᱞᱮᱜᱮ᱾ ᱡᱟᱦᱟᱸ ᱤᱥᱞᱟᱢ ᱫᱷᱚᱨᱚᱢ ᱥᱮᱫ ᱞᱮᱠᱟᱛᱮ ᱡᱟᱦᱟᱸ ᱟᱫᱚᱢ ᱟᱨ ᱦᱟᱣᱟ, ᱩᱱᱠᱤᱱ ᱠᱷᱚᱱ ᱵᱚᱱ ᱥᱤᱨᱡᱟᱹᱣ ᱠᱟᱱᱟ ᱟᱵᱚ ᱢᱟᱱᱣᱟ ᱫᱚ᱾ ᱱᱤᱛᱚᱝ ᱠᱷᱨᱤᱥᱴᱟᱱ ᱫᱷᱚᱨᱚᱢ ᱥᱮᱫ ᱞᱮᱠᱟᱛᱮ ᱵᱚᱱ ᱧᱮᱞ ᱞᱮᱠᱷᱟᱡ ᱡᱮ ᱡᱟᱦᱟᱸ ᱯᱨᱚᱵᱷᱩ ᱤᱥᱥᱚᱨ ᱟᱫᱚᱢᱮ ᱵᱮᱱᱟᱣ ᱠᱮᱫᱮᱭᱟ ᱦᱟᱥᱟᱛᱮ, ᱦᱟᱥᱟᱛᱮ ᱵᱮᱱᱟᱣ ᱠᱮᱫᱮᱭᱟ ᱟᱨ ᱡᱤᱣᱤ ᱚᱝ ᱟᱫᱮᱭᱟ ᱟᱨᱮ ᱩᱱᱤ ᱡᱤᱣᱮᱫ ᱠᱮᱫᱮᱭᱟ, ᱦᱚᱲᱮ ᱵᱮᱱᱟᱣ ᱠᱮᱫᱮᱭᱟ᱾ ᱟᱨ ᱡᱟᱦᱟᱸ ᱟᱫᱚᱢ, ᱡᱟᱦᱟᱸ ᱯᱨᱚᱵᱷᱩ ᱤᱥᱥᱚᱨ ᱡᱟᱦᱟᱸ ᱦᱟᱥᱟᱛᱮ ᱵᱮᱱᱟᱣ ᱠᱮᱫᱮᱭᱟ ᱟᱫᱚᱢ, ᱩᱱᱤ ᱡᱤᱣᱤ ᱚᱝ ᱠᱟᱛᱮ ᱡᱟᱦᱟᱸ ᱩᱱᱤᱭᱟᱜ ᱠᱚᱲᱟᱢ ᱨᱮᱭᱟᱜ ᱡᱟᱝ ᱠᱷᱚᱡ, ᱩᱱᱤᱭᱟᱜ ᱠᱚᱲᱟᱢ ᱨᱮᱭᱟᱜ ᱡᱟᱝ ᱠᱷᱚᱡ ᱡᱟᱦᱟᱸ ᱦᱟᱣᱟᱭ ᱵᱮᱱᱟᱣ ᱠᱮᱫᱮᱭᱟ, ᱡᱟᱦᱟᱸ ᱦᱟᱣᱟ ᱫᱚ ᱯᱷᱤᱢᱮᱞ ᱠᱟᱱᱟ, ᱡᱟᱦᱟᱸ ᱫᱚ ᱠᱩᱲᱤ ᱜᱤᱫᱽᱨᱟᱹ, ᱠᱩᱲᱤ ᱦᱚᱯᱚᱱ, ᱟᱨ ᱡᱟᱦᱟᱸ ᱟᱫᱚᱢ ᱩᱱᱤ ᱫᱚ ᱠᱚᱲᱟ ᱦᱚᱯᱚᱱ᱾ ᱛᱚ ᱡᱟᱦᱟᱸ ᱩᱱᱠᱤᱱ ᱠᱤᱱ ᱢᱤᱫ ᱴᱷᱮᱡ ᱮᱱᱟ, ᱩᱱᱠᱤᱱ ᱢᱤᱫ ᱴᱷᱮᱡ ᱠᱟᱛᱮ ᱡᱟᱦᱟᱸ ᱢᱤᱞᱚᱱ ᱱᱟᱠᱤᱱ, ᱢᱤᱞᱚᱱ ᱠᱟᱛᱮ ᱡᱟᱦᱟᱸ ᱟᱵᱚ ᱫᱚᱵᱚᱱ ᱦᱩᱭ ᱦᱮᱡ ᱠᱟᱱᱟ, ᱡᱟᱦᱟᱸ ᱱᱤᱛᱚᱝ ᱫᱷᱟᱹᱨᱤᱡ ᱟᱵᱚ ᱢᱮᱱᱟᱜ ᱵᱚᱱ, ᱟᱯᱮ ᱟᱞᱮ, ᱤᱧ, ᱛᱚ ᱟᱵᱚ ᱚᱸᱰᱮ ᱠᱷᱚᱱ ᱵᱚᱱ ᱥᱤᱨᱡᱟᱹᱣ ᱠᱟᱱᱟ᱾ ᱟᱨ ᱦᱤᱱᱫᱩ ᱥᱮᱫ ᱞᱮᱠᱟᱛᱮ ᱵᱚᱱ ᱧᱮᱞ ᱠᱷᱟᱡ ᱡᱟᱦᱟᱸ ᱵᱨᱟᱦᱢᱟ, ᱡᱟᱦᱟᱸ ᱟᱭᱟᱜ ᱦᱚᱲᱢᱚ ᱵᱟᱨ ᱵᱷᱟᱜᱽ ᱠᱮᱫᱟ, ᱢᱟᱱᱮ ᱵᱟᱨᱭᱟ ᱵᱷᱟᱜᱽ ᱠᱮᱫᱟ, ᱢᱤᱫ ᱵᱷᱟᱜᱽ ᱠᱷᱚᱡ ᱫᱚ ᱢᱚᱱᱩᱭ ᱦᱩᱭᱱᱟ ᱟᱨ ᱢᱤᱫ ᱵᱷᱟᱜᱽ ᱠᱷᱚᱡ ᱫᱚ ᱥᱟᱛᱨᱩᱯᱟᱭ ᱦᱩᱭᱱᱟ᱾ ᱩᱱᱠᱤᱱ ᱠᱤᱱ ᱢᱤᱞᱚᱱ ᱮᱱᱟ ᱟᱨ ᱩᱱᱠᱤᱱᱟᱜ ᱢᱤᱞᱚᱱ ᱠᱷᱚᱡ ᱡᱟᱦᱟᱸ ᱟᱵᱚ ᱢᱟᱱᱣᱟ ᱵᱚᱱ ᱦᱩᱭ ᱠᱟᱱᱟ, ᱚᱱᱠᱟ ᱦᱤᱱᱫᱩ ᱫᱷᱚᱨᱚᱢ ᱥᱮᱫ ᱞᱮᱠᱟᱛᱮ᱾ ᱛᱚ ᱱᱤᱛᱚᱜ ᱤᱧ ᱞᱟᱹᱭ ᱠᱟᱜ ᱞᱮᱜᱮ ᱡᱮ ᱤᱧ ᱡᱟᱦᱟᱸᱧ ᱯᱨᱩᱯᱷ ᱞᱮᱫ, ᱡᱟᱦᱟᱸ ᱤᱧ ᱢᱮᱱ ᱞᱮᱫ ᱡᱮ ᱥᱟᱭᱮᱱᱴᱤᱯᱷᱤᱠ ᱡᱟᱦᱟᱸ ᱢᱟᱱᱣᱟ ᱫᱷᱟᱹᱨᱛᱤ ᱨᱮ ᱪᱤᱠᱟᱹ ᱛᱮᱵᱚᱱ ᱥᱤᱨᱡᱟᱹᱣ ᱠᱟᱱᱟ, ᱡᱟᱦᱟᱸ ᱚᱱᱟ ᱜᱟᱞᱟᱛ ᱯᱨᱩᱯᱷ ᱞᱟᱹᱜᱤᱫ᱾ ᱛᱚ ᱪᱚᱞᱚ ᱱᱤᱭᱟᱹ ᱠᱚᱥᱪᱮᱱ ᱨᱮ ᱮᱱᱥᱟᱨ ᱮᱢ ᱯᱮ᱾ ᱛᱚ ᱠᱚᱥᱪᱮᱱ ᱫᱚ ᱱᱤᱭᱟᱹ ᱜᱮ ᱦᱩᱭᱩᱜ ᱠᱟᱱᱟ ᱡᱮ ᱡᱟᱦᱟᱸ ᱟᱫᱚᱢ, ᱡᱟᱦᱟᱸ ᱯᱨᱚᱵᱷᱩ ᱤᱥᱥᱚᱨᱮ ᱵᱮᱱᱟᱣ ᱞᱮᱫᱮᱭᱟ, ᱡᱟᱦᱟᱸᱭ ᱡᱩᱛ ᱞᱮᱫᱮᱭᱟ, ᱡᱟᱦᱟᱸ ᱩᱱᱤᱭᱟᱜ DNA ᱟᱨ ᱟᱵᱚᱣᱟᱜ DNA ᱪᱮᱫᱟᱜ ᱵᱟᱝ ᱢᱮᱪᱚᱜ ᱠᱟᱱᱟ? ᱩᱱᱤ ᱢᱟ ᱵᱟᱹᱱᱩᱭ, ᱡᱟᱦᱟᱸ ᱟᱫᱚᱢ, ᱩᱱᱤ ᱢᱟ ᱵᱟᱹᱱᱩᱭ᱾ ᱱᱤᱛᱚᱜ ᱤᱧ ᱞᱟᱹᱭ ᱞᱟᱹᱜᱤᱫ ᱡᱮ ᱡᱟᱦᱟᱸ ᱟᱯᱮ ᱢᱮᱱᱟᱜ ᱯᱮ, ᱟᱯᱮᱭᱟᱜ ᱢᱟᱭᱟᱢ ᱟᱨ ᱤᱧᱟᱹᱜ ᱢᱟᱭᱟᱢ ᱪᱮᱫᱟᱜ ᱵᱟᱝ ᱢᱮᱪᱚᱜ ᱠᱟᱱᱟ? ᱪᱮᱫᱟᱜ ᱵᱷᱟᱜᱽ ᱵᱷᱟᱜᱽ ᱜᱮᱭᱟ ᱢᱟᱭᱟᱢ? ᱟᱵᱚ ᱡᱩᱫᱤ ᱢᱤᱫ ᱵᱟᱵᱟ ᱨᱮᱱ ᱠᱟᱱᱟ ᱵᱚᱱ, ᱛᱟᱦᱚᱞᱮ ᱟᱵᱚᱣᱟᱜ ᱢᱟᱭᱟᱢ ᱪᱮᱫᱟᱜ ᱡᱩᱫᱟᱹ ᱡᱩᱫᱟᱹ ᱜᱮᱭᱟ? ᱛᱚ ᱱᱤᱭᱟᱹ ᱠᱚᱥᱪᱮᱱ ᱨᱮ ᱮᱱᱥᱟᱨ ᱮᱢ ᱛᱟᱵᱚᱱ ᱯᱮ ᱥᱟᱱᱟᱢ ᱦᱚᱲ, ᱟᱨ ᱱᱤᱭᱟᱹ ᱠᱚᱥᱪᱮᱱ ᱨᱮ ᱮᱱᱥᱟᱨ ᱯᱮ ᱮᱢ ᱯᱮ᱾ ᱟᱨ ᱤᱧ ᱵᱟᱰᱟᱭᱟ ᱟᱯᱮ ᱪᱮᱫ ᱯᱮ ᱞᱟᱹᱭᱟ ᱱᱤᱭᱟᱹ ᱠᱚᱥᱪᱮᱱ ᱨᱮ ᱮᱱᱥᱟᱨ, ᱤᱧ ᱵᱷᱟᱜᱮ ᱛᱮᱜᱤᱧ ᱵᱟᱰᱟᱭᱟ, ᱠᱟᱨᱚᱱ ᱤᱱᱟᱹᱜ ᱜᱟᱱ ᱫᱚ ᱞᱩᱲᱩ ᱫᱚᱧ ᱵᱟᱝ ᱠᱟᱱᱟ᱾ ᱛᱚ ᱪᱚᱞᱚ ᱞᱟᱹᱭ ᱛᱟᱵᱚᱱ ᱯᱮ, ᱱᱤᱭᱟᱹ ᱠᱚᱥᱪᱮᱱ ᱛᱟᱦᱮᱸᱭᱮᱱᱟ᱾